ᱛᱚᱵᱮ ᱜᱟᱛᱮ ᱠᱚ, ᱱᱚᱣᱟ ᱦᱮᱞᱤᱠᱚᱯᱴᱟᱨ ᱡᱟᱦᱟᱸ ᱵᱚᱱ ᱧᱮᱞᱮᱫ ᱠᱟᱱ, ᱱᱚᱣᱟ ᱫᱚ ᱫᱨᱳᱯᱚᱫᱤ ᱢᱩᱨᱢᱩ, ᱟᱵᱚᱨᱮᱱ ᱨᱟᱥᱴᱨᱚᱯᱚᱛᱤ ᱫᱨᱳᱯᱚᱫᱤ ᱢᱩᱨᱢᱩ ᱠᱮᱨᱟᱞ ᱛᱮ ᱪᱟᱞᱟᱜ ᱞᱟᱹᱜᱤᱫ ᱛᱮ ᱱᱚᱣᱟ ᱦᱮᱞᱤᱠᱚᱯᱴᱟᱨ ᱫᱚ ᱦᱤᱡᱩᱜ ᱠᱟᱱᱟ᱾ ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱫᱮᱞᱟ ᱵᱚᱱ ᱛᱤᱦᱤᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱟᱵᱚᱨᱮᱱ ᱨᱟᱥᱴᱨᱚᱯᱚᱛᱤ ᱫᱨᱳᱯᱚᱫᱤ ᱢᱩᱨᱢᱩ ᱵᱟᱠᱷᱨᱟ ᱛᱮ ᱟᱨ ᱩᱱᱤᱭᱟᱜ ᱮᱠᱥᱤᱰᱮᱱᱴ ᱵᱟᱠᱷᱨᱟ ᱛᱮ᱾ ᱜᱟᱛᱮ ᱠᱚ, ᱪᱟᱞᱟᱣᱮᱱ ᱫᱤᱱ ᱨᱮ ᱦᱚᱞᱟ ᱥᱮ ᱦᱚᱞᱟᱱᱚᱜ ᱜᱮ ᱩᱱᱤ ᱫᱚ ᱠᱮᱨᱟᱞ ᱛᱮ ᱪᱟᱞᱟᱜ ᱠᱟᱱ ᱛᱟᱦᱮᱱᱟ, ᱟᱨ ᱪᱟᱞᱟᱜ ᱚᱠᱛᱮ ᱨᱮ ᱩᱱᱤ ᱫᱚ ᱦᱮᱞᱤᱠᱚᱯᱴᱟᱨ ᱨᱮ ᱫᱮᱡᱚᱜ ᱞᱟᱹᱜᱤᱫ ᱛᱮ ᱪᱟᱞᱟᱜ ᱠᱟᱱ ᱛᱟᱦᱮᱱᱟ, ᱟᱨ ᱩᱱᱤ ᱤᱫᱤᱭᱮ ᱞᱟᱹᱜᱤᱫ ᱛᱮ ᱢᱤᱫᱴᱮᱱ ᱦᱮᱞᱤᱠᱚᱯᱴᱟᱨ ᱦᱤᱡᱩᱜ ᱠᱟᱛᱮ ᱚᱸᱰᱮ ᱦᱮᱞᱤᱯᱮᱰ ᱨᱮ ᱯᱷᱮᱰᱚᱜ ᱠᱟᱱᱟ᱾ ᱢᱮᱱᱠᱷᱟᱱ ᱜᱟᱛᱮ ᱠᱚ, ᱚᱸᱰᱮ ᱯᱷᱮᱰ ᱛᱚᱨᱟ ᱜᱮ ᱚᱱᱟ ᱦᱮᱞᱤᱠᱚᱯᱴᱟᱨ ᱫᱚ ᱯᱷᱟᱥᱟᱜ ᱠᱟᱱᱟ, ᱟᱨ ᱯᱷᱟᱥᱟᱣᱮᱱ ᱛᱮ ᱟᱹᱰᱤ ᱢᱩᱥᱠᱤᱞ ᱨᱮ ᱯᱟᱲᱟᱣ ᱮᱱᱟ᱾ ᱟᱫᱚ ᱪᱮᱫ ᱞᱮᱠᱟ ᱢᱩᱥᱠᱤᱞ ᱨᱮ ᱯᱟᱲᱟᱣ ᱮᱱᱟ ᱟᱨ ᱚᱱᱟ ᱦᱮᱞᱤᱠᱚᱯᱴᱟᱨ ᱨᱮ ᱫᱮᱡ ᱞᱮᱱᱟᱭ ᱥᱮ ᱵᱟᱭ ᱫᱮᱡ ᱞᱮᱱᱟ ᱫᱨᱳᱯᱚᱫᱤ ᱢᱩᱨᱢᱩ, ᱚᱱᱟ ᱱᱟᱥᱮᱱᱟᱜ ᱠᱟᱹᱴᱤᱡ ᱢᱟᱨᱟᱝ ᱵᱷᱤᱰᱤᱭᱳ ᱠᱞᱤᱯ ᱫᱮᱞᱟ ᱵᱚᱱ ᱧᱮᱞ ᱞᱮᱜᱮ᱾ ᱛᱚᱵᱮ ᱜᱟᱛᱮ ᱠᱚ, ᱱᱚᱣᱟ ᱦᱮᱞᱤᱠᱚᱯᱴᱟᱨ ᱡᱟᱦᱟᱸ ᱵᱚᱱ ᱧᱮᱞᱮᱫ ᱠᱟᱱ, ᱱᱚᱣᱟ ᱫᱚ ᱫᱨᱳᱯᱚᱫᱤ ᱢᱩᱨᱢᱩ, ᱟᱵᱚᱨᱮᱱ ᱨᱟᱥᱴᱨᱚᱯᱚᱛᱤ ᱫᱨᱳᱯᱚᱫᱤ ᱢᱩᱨᱢᱩ ᱠᱮᱨᱟᱞ ᱛᱮ ᱪᱟᱞᱟᱜ ᱞᱟᱹᱜᱤᱫ ᱛᱮ ᱱᱚᱣᱟ ᱦᱮᱞᱤᱠᱚᱯᱴᱟᱨ ᱫᱚ ᱦᱤᱡᱩᱜ ᱠᱟᱱᱟ᱾ ᱢᱮᱱᱠᱷᱟᱱ ᱜᱟᱛᱮ ᱠᱚ, ᱱᱚᱣᱟ ᱦᱮᱞᱤᱠᱚᱯᱴᱟᱨ ᱡᱮᱭᱥᱮ ᱜᱮ ᱞᱮᱱᱰ ᱮᱫ ᱠᱟᱱᱟᱭ, ᱞᱮᱱᱰ ᱥᱟᱶ ᱛᱮᱜᱮ ᱱᱚᱣᱟ ᱫᱚ ᱡᱟᱹᱢᱤᱱ ᱨᱮ ᱯᱷᱟᱥᱟᱜ ᱠᱟᱱᱟ, ᱟᱨ ᱯᱷᱟᱥᱟᱣᱮᱱ ᱠᱷᱟᱱ ᱫᱚ ᱱᱚᱣᱟ ᱟᱹᱰᱤ ᱢᱩᱥᱠᱤᱞ ᱨᱮ ᱯᱟᱲᱟᱜ ᱠᱟᱱᱟ᱾ ᱟᱨ ᱟᱵᱚ ᱵᱚᱱ ᱧᱮᱞ ᱫᱟᱲᱮᱭᱟᱜ ᱠᱟᱱᱟ, ᱱᱚᱰᱮ ᱟᱹᱰᱤ ᱢᱩᱥᱠᱤᱞ ᱨᱮ ᱯᱷᱟᱥᱟᱣ ᱮᱱᱟ, ᱪᱮᱫᱟᱜ ᱥᱮ ᱱᱚᱰᱮ ᱫᱚ ᱩᱱᱠᱩ ᱥᱩᱨᱚᱠᱪᱷᱟ ᱠᱟᱨᱢᱤ ᱠᱚ ᱜᱟᱹᱞᱛᱤ ᱞᱮᱫᱟ᱾ ᱜᱟᱹᱞᱛᱤ ᱫᱚ ᱱᱚᱣᱟ ᱜᱮ, ᱚᱸᱰᱮ ᱵᱮᱥᱛᱮ ᱚᱱᱟ ᱵᱟᱝ ᱨᱚᱦᱚᱲ ᱞᱮᱱᱟ᱾ ᱟᱨ ᱱᱚᱰᱮ ᱵᱚᱱ ᱧᱮᱞᱮ ᱠᱟᱱᱟ, ᱱᱩᱭ ᱫᱚ ᱪᱟᱞᱟᱣ ᱛᱤᱭᱟᱹᱜ ᱠᱮᱫᱟᱭ ᱟᱨ ᱪᱟᱞᱟᱣ ᱛᱤᱭᱟᱹᱜ ᱠᱟᱛᱮ ᱢᱚᱱᱫᱤᱨ ᱨᱮ ᱯᱩᱡᱟᱹᱭᱮᱫ ᱠᱟᱱᱟ᱾ ᱜᱟᱛᱮ ᱠᱚ, ᱱᱚᱣᱟ ᱫᱚ ᱟᱹᱰᱤ ᱢᱟᱨᱟᱝ ᱢᱩᱥᱠᱤᱞᱟᱜ ᱦᱩᱭ ᱫᱟᱲᱮ ᱠᱚᱜᱼᱟ, ᱢᱮᱱᱠᱷᱟᱱ ᱵᱟᱝ ᱦᱩᱭ ᱞᱮᱱᱟ ᱚᱱᱠᱟ ᱫᱚ᱾ ᱟᱨ ᱱᱚᱰᱮ ᱢᱚᱱᱫᱤᱨ, ᱛᱚᱵᱮ ᱜᱟᱛᱮ ᱠᱚ, ᱱᱚᱰᱮ ᱵᱚᱱ ᱧᱮᱞ ᱠᱮᱫᱟ ᱚᱱᱟ ᱦᱮᱞᱤᱠᱚᱯᱴᱟᱨ ᱚᱠᱟ ᱞᱮᱠᱟ ᱦᱮᱡ ᱮᱱᱟ, ᱢᱚᱡᱽ ᱜᱮ ᱩᱰᱟᱹᱣ ᱦᱮᱡ ᱮᱱᱟ᱾ ᱟᱨ ᱚᱸᱰᱮ ᱡᱟᱦᱟᱸ ᱦᱮᱞᱤᱯᱮᱰ ᱠᱚ ᱵᱮᱱᱟᱣ ᱟᱠᱟᱫ ᱛᱟᱦᱮᱱ, ᱡᱟᱦᱟᱸ ᱴᱷᱮᱡ ᱦᱮᱞᱤᱠᱚᱯᱴᱟᱨ ᱯᱷᱮᱰᱚᱜ ᱞᱟᱹᱜᱤᱫ ᱠᱚ ᱵᱮᱱᱟᱣ ᱟᱠᱟᱫ ᱛᱟᱦᱮᱱ, ᱚᱸᱰᱮ ᱯᱷᱮᱰ ᱮᱱᱟ᱾ ᱯᱷᱮᱰ ᱮᱱ ᱠᱷᱟᱱ ᱡᱮᱭᱥᱮ ᱜᱮ ᱚᱱᱟ ᱚᱛ ᱚᱛ ᱛᱮ ᱨᱤᱸᱜᱟᱹᱜ ᱢᱮᱱᱮᱫ ᱛᱟᱦᱮᱱᱟᱭ, ᱛᱚᱵᱮ ᱚᱱᱟ ᱫᱚ ᱫᱷᱟᱥᱟᱣ ᱠᱟᱛᱮ ᱵᱷᱤᱛᱨᱤ ᱛᱮ ᱵᱚᱞᱚᱭᱮᱱᱟ ᱪᱟᱠᱠᱟ, ᱟᱨ ᱚᱸᱰᱮ ᱜᱮ ᱯᱷᱟᱥᱟᱣ ᱴᱟᱨᱦᱟᱣ ᱮᱱᱟ᱾ ᱜᱟᱛᱮ ᱠᱚ, ᱱᱚᱣᱟ ᱫᱚ ᱤᱥᱞᱤᱭᱮ ᱦᱩᱭᱱᱟ, ᱚᱸᱰᱮ ᱥᱩᱨᱚᱠᱪᱷᱟ ᱠᱟᱨᱢᱤ ᱵᱮᱥᱛᱮ ᱵᱟᱠᱚ ᱡᱟᱸᱪ ᱯᱟᱲᱛᱟᱞ ᱞᱮᱫᱟ, ᱟᱨ ᱚᱱᱟ ᱫᱚ ᱵᱮᱥ ᱛᱮᱜᱮ ᱠᱚ ᱵᱮᱱᱟᱣ ᱟᱠᱟᱫ ᱛᱟᱦᱮᱱᱟ ᱦᱮᱞᱤᱯᱮᱰ ᱫᱚ, ᱢᱮᱱᱠᱷᱟᱱ ᱚᱱᱟ ᱢᱚᱡᱽ ᱛᱮ ᱵᱟᱝ ᱨᱚᱦᱚᱲ ᱴᱷᱤᱠ ᱠᱟᱱ ᱛᱟᱦᱮᱱᱟ, ᱰᱷᱟᱹᱞᱟᱹᱭ ᱟᱠᱟᱫ ᱛᱟᱦᱮᱱ ᱠᱚ, ᱵᱟᱝ ᱨᱚᱦᱚᱲ ᱴᱷᱤᱠ ᱠᱟᱱ ᱛᱟᱦᱮᱱᱟ᱾ ᱚᱱᱟ ᱠᱟᱨᱚᱱ ᱛᱮᱜᱮ ᱚᱱᱟ ᱡᱮᱭᱥᱮ ᱯᱷᱮᱰ ᱮᱱᱟ, ᱚᱱᱟ ᱞᱳᱰ ᱮ ᱧᱟᱢ ᱠᱮᱫ ᱠᱷᱟᱱ ᱚᱱᱟ ᱫᱚ ᱵᱷᱤᱛᱨᱤ ᱛᱮ ᱫᱷᱟᱥᱟᱣ ᱵᱚᱞᱚᱭᱮᱱᱟ᱾ ᱟᱨ ᱱᱚᱝᱠᱟ ᱞᱮᱠᱟᱛᱮ ᱚᱱᱟ ᱫᱚ ᱯᱷᱟᱥᱟᱣ ᱮᱱᱟ ᱚᱸᱰᱮ ᱜᱮ᱾ ᱟᱹᱰᱤ ᱢᱩᱥᱠᱤᱞ ᱵᱟᱫ ᱥᱮ ᱟᱹᱰᱤ ᱫᱮᱨᱤ ᱜᱷᱟᱹᱲᱤᱡ ᱵᱟᱫ, ᱟᱹᱰᱤ ᱜᱷᱟᱹᱲᱤᱡ ᱵᱟᱫ ᱠᱚ ᱚᱸᱰᱮ ᱟᱭᱢᱟ ᱰᱷᱮᱨ ᱥᱩᱨᱚᱠᱪᱷᱟ ᱠᱚᱨᱢᱤ ᱦᱚᱲ ᱠᱚᱠᱚ ᱡᱟᱨᱣᱟᱭᱮᱱᱟ, ᱫᱟᱹᱲ ᱡᱟᱨᱣᱟᱭᱮᱱᱟ ᱠᱚ ᱟᱨ ᱠᱚ ᱚᱱᱟ ᱫᱚᱠᱚ ᱨᱟᱠᱟᱵ ᱠᱮᱫᱟ᱾ ᱟᱨ ᱱᱚᱰᱮ ᱵᱚᱱ ᱧᱮᱞ ᱠᱮᱫᱮᱭᱟ, ᱩᱱᱤ ᱟᱵᱚᱨᱮᱱ ᱫᱨᱳᱯᱚᱫᱤ ᱢᱩᱨᱢᱩ ᱨᱟᱥᱴᱨᱚᱯᱚᱛᱤ, ᱩᱱᱤ ᱚᱱᱟ ᱦᱮᱞᱤᱠᱚᱯᱴᱟᱨ ᱨᱮ ᱫᱮᱡᱚᱜ ᱞᱟᱹᱜᱤᱫ ᱪᱟᱞᱟᱜ ᱠᱟᱱ ᱛᱟᱦᱮᱱᱟ, ᱢᱮᱱᱠᱷᱟᱱ ᱚᱱᱟ ᱯᱷᱟᱥᱟᱣᱮᱱ ᱠᱷᱟᱱ ᱠᱟᱨ ᱨᱮ ᱫᱮᱡ ᱠᱟᱛᱮ ᱮᱴᱟᱜ ᱥᱮᱫ ᱠᱚ ᱤᱫᱤ ᱠᱮᱫᱮᱭᱟ᱾ ᱟᱫᱚ ᱠᱤᱪᱷᱩ ᱜᱷᱟᱹᱲᱤᱡ ᱵᱟᱫ ᱚᱱᱟ ᱠᱚ ᱡᱩᱛ ᱠᱮᱫᱟ ᱟᱨ ᱩᱱᱤ ᱫᱚ ᱠᱮᱨᱟᱞ ᱫᱤᱥᱚᱢ ᱛᱮ ᱪᱟᱞᱟᱣᱮᱱ ᱜᱮᱭᱟ᱾ ᱩᱱᱤᱭᱟᱜ 3-4 ᱫᱤᱱ ᱨᱮᱭᱟᱜ ᱫᱚᱣᱨᱟ ᱢᱮᱱᱟᱜ ᱛᱟᱭᱟ ᱠᱮᱨᱟᱞ ᱨᱮ, ᱚᱸᱰᱮ ᱪᱟᱞᱟᱣ ᱮᱱᱟ᱾ ᱟᱨ ᱚᱸᱰᱮ ᱯᱷᱟᱥᱴᱮ ᱪᱟᱞᱟᱣ ᱠᱟᱛᱮ ᱩᱱᱤ ᱫᱚ ᱢᱤᱫᱴᱮᱱ ᱢᱚᱱᱫᱤᱨ ᱨᱮ ᱯᱩᱡᱟᱹᱭ ᱞᱟᱹᱜᱤᱫ ᱮ ᱵᱚᱞᱚᱭᱮᱱᱟ᱾ ᱟᱵᱚ ᱵᱚᱱ ᱧᱮᱞ ᱠᱮᱫᱟ ᱵᱷᱤᱰᱤᱭᱳ ᱠᱞᱤᱯ ᱨᱮ ᱚᱱᱟ ᱦᱚᱸ᱾ ᱟᱨ ᱱᱚᱝᱠᱟ ᱞᱮᱠᱟᱛᱮ ᱫᱨᱳᱯᱚᱫᱤ ᱢᱩᱨᱢᱩ ᱫᱚ ᱮᱠᱥᱤᱰᱮᱱᱴ ᱦᱚᱛᱮ ᱦᱚᱛᱮ ᱵᱟᱧᱪᱟᱣ ᱮᱱᱟ᱾ ᱟᱫᱚ ᱱᱚᱜᱼᱚᱭ ᱱᱚᱝᱠᱟ ᱜᱮ ᱥᱩᱨᱚᱠᱪᱷᱟ ᱨᱮᱭᱟᱜ ᱡᱩᱫᱤ ᱠᱟᱹᱢᱤ ᱛᱟᱦᱮᱱ ᱠᱷᱟᱱ ᱥᱮ ᱥᱩᱨᱚᱠᱪᱷᱟ ᱵᱮᱥᱛᱮ ᱵᱟᱠᱚ ᱥᱩᱨᱚᱠᱪᱷᱟ ᱠᱟᱹᱢᱤ ᱠᱚ ᱠᱟᱹᱢᱤ ᱞᱮᱠᱷᱟᱱ ᱱᱚᱜᱼᱚᱭ ᱱᱚᱝᱠᱟ ᱜᱮ ᱮᱠᱥᱤᱰᱮᱱᱴ ᱮᱢᱟᱱ ᱦᱚᱸ ᱦᱩᱭᱩᱜ ᱨᱮᱭᱟᱜ ᱪᱟᱱᱥ ᱛᱟᱦᱮᱱᱟ᱾ ᱟᱫᱚ ᱛᱮᱦᱮᱧ ᱟᱵᱚᱨᱮᱱ ᱫᱨᱳᱯᱚᱫᱤ ᱢᱩᱨᱢᱩ, ᱨᱟᱥᱴᱨᱚᱯᱚᱛᱤ ᱫᱨᱳᱯᱚᱫᱤ ᱢᱩᱨᱢᱩ ᱟᱹᱰᱤ ᱢᱟᱨᱟᱝ ᱮᱠᱥᱤᱰᱮᱱᱴ ᱠᱷᱚᱱᱮ ᱵᱟᱧᱪᱟᱣ ᱮᱱᱟ᱾ ᱟᱨ ᱵᱟᱧᱪᱟᱣ ᱠᱟᱛᱮ ᱩᱱᱤ ᱫᱚ ᱟᱭᱟᱜ ᱡᱟᱦᱟᱸ ᱪᱟᱞᱟᱜ ᱮ ᱡᱟᱭᱜᱟᱭ ᱢᱮᱱᱮᱫ ᱛᱟᱦᱮᱱ ᱠᱮᱨᱟᱞ, ᱚᱸᱰᱮ ᱦᱚᱸᱭ ᱪᱟᱞᱟᱣᱮᱱ ᱜᱮᱭᱟ᱾ ᱟᱨ ᱪᱟᱞᱟᱣ ᱠᱟᱛᱮ ᱚᱸᱰᱮᱱᱟᱜ ᱫᱚᱨᱟ ᱦᱚᱸᱭ ᱥᱩᱨᱩ ᱟᱠᱟᱫ ᱜᱮᱭᱟ᱾ ᱟᱫᱚ ᱱᱚᱜᱼᱚᱭ ᱱᱚᱝᱠᱟ ᱟᱹᱰᱤ ᱢᱩᱥᱠᱤᱞ ᱦᱩᱭ ᱫᱟᱲᱮᱭᱟᱜᱼᱟ᱾ ᱚᱱᱟᱛᱮ ᱡᱟᱦᱟᱸᱛᱮ ᱫᱟᱬᱟᱱ ᱚᱠᱛᱮ ᱨᱮ ᱵᱮᱥᱛᱮ ᱪᱮᱠᱟᱯ ᱡᱟᱹᱨᱩᱲ ᱠᱟᱱᱟ᱾ ᱟᱫᱚ ᱜᱟᱛᱮ ᱠᱚ, ᱫᱮᱞᱟ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢ ᱠᱟᱱᱟ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜ ᱠᱟᱱᱟ᱾ ᱛᱚ ᱢᱟ ᱥᱟᱱᱟᱢ ᱠᱚ ᱤᱧ ᱥᱮᱱ ᱠᱷᱚᱱ ᱢᱩᱪᱟᱹᱫ ᱡᱚᱦᱟᱨ᱾